ᱫᱤᱥᱚᱢ ᱠᱷᱚᱵᱚᱨ ᱛᱟᱞᱟ ᱛᱮᱯᱮ ᱵᱟᱰᱟᱭᱟ, ᱛᱮᱦᱮᱧ ᱫᱚ ᱡᱟᱦᱟᱸ ᱫᱚ ᱢᱚᱬᱮ ᱜᱚᱴᱮᱡ ᱨᱟᱡᱽᱡᱚ ᱨᱮᱭᱟᱜ ᱡᱟᱦᱟᱸ ᱫᱚ ᱤᱞᱮᱠᱥᱚᱱ ᱦᱩᱭᱩᱜ ᱞᱟᱹᱜᱤᱫ, ᱚᱱᱟ ᱵᱷᱤᱛᱨᱤ ᱨᱮ ᱡᱟᱦᱟᱸ ᱫᱚ ᱪᱷᱚᱛᱛᱤᱥᱜᱚᱲ, ᱢᱚᱫᱽᱫᱷᱚ ᱯᱨᱚᱫᱮᱥ ᱟᱨ ᱨᱟᱡᱚᱥᱛᱷᱟᱱ ᱨᱮᱭᱟᱜ ᱦᱟᱞᱚᱛ ᱛᱮᱦᱮᱧ ᱯᱮ ᱵᱟᱰᱟᱭ ᱫᱟᱲᱮᱭᱟᱜᱼᱟ᱾ ᱤᱞᱮᱠᱥᱚᱱ ᱨᱮᱭᱟᱜ ᱛᱮᱦᱮᱧᱟᱜ ᱢᱚᱛᱤ ᱜᱚᱛᱤ ᱪᱮᱫ ᱞᱮᱠᱟ ᱪᱟᱞᱟᱜ ᱠᱟᱱᱟ ᱚᱸᱰᱮᱱᱟᱜ, ᱵᱤᱥᱮᱥ ᱠᱟᱨᱛᱮ ᱫᱚ ᱛᱮᱦᱮᱧ ᱵᱚᱱ ᱧᱮᱞ ᱞᱮᱠᱷᱟᱱ ᱢᱚᱫᱽᱫᱷᱚ ᱯᱨᱚᱫᱮᱥ ᱨᱮ ᱚᱸᱰᱮ ᱡᱟᱦᱟᱸ ᱢᱮᱱᱟᱜ ᱟᱠᱟᱫ ᱵᱷᱳᱴ ᱨᱮᱭᱟᱜ ᱥᱚᱝᱠᱷᱭᱟ ᱯᱮ ᱧᱮᱞ ᱫᱟᱲᱮᱭᱟᱜ ᱠᱟᱱᱟ ᱥᱠᱨᱤᱱ ᱨᱮᱦᱚᱸ, ᱡᱟᱦᱟᱸ ᱫᱚ ᱚᱸᱰᱮ ᱥᱚᱨᱵᱚᱨᱱᱚ, ᱳᱵᱤᱥᱤ, ᱫᱚᱞᱤᱛ, ᱟᱹᱫᱤᱵᱟᱹᱥᱤ ᱟᱨ ᱢᱩᱥᱚᱞᱢᱟᱱ ᱠᱚ ᱢᱮᱱᱟᱜ ᱟᱠᱟᱫ ᱠᱚᱣᱟ᱾ ᱡᱟᱦᱟᱸ ᱫᱚ ᱱᱚᱣᱟ ᱢᱩᱥᱚᱞᱢᱟᱱ ᱟᱨ ᱟᱹᱫᱤᱵᱟᱹᱥᱤ ᱟᱨ ᱫᱚᱞᱤᱛ ᱱᱩᱠᱩ ᱠᱚᱣᱟᱜ ᱵᱷᱳᱴ ᱥᱟᱸᱜᱮ ᱠᱷᱚᱱ ᱥᱟᱸᱜᱮ ᱵᱷᱳᱴ ᱠᱚᱝᱜᱨᱮᱥ ᱥᱮᱫ ᱪᱟᱞᱟᱜ ᱠᱟᱱᱟ ᱟᱨ ᱳᱵᱤᱥᱤ ᱟᱜ ᱦᱚᱸ ᱵᱚᱱ ᱧᱮᱞ ᱫᱟᱲᱮᱭᱟᱜ ᱠᱟᱱᱟ ᱥᱟᱸᱜᱮ ᱵᱷᱳᱴ ᱟᱢᱟᱜ ᱠᱚᱝᱜᱨᱮᱥ ᱥᱮᱫ ᱦᱚᱸ ᱪᱟᱞᱟᱜ ᱠᱟᱱᱟ ᱟᱨ ᱥᱚᱨᱵᱚᱨᱱᱚ ᱠᱚᱣᱟᱜ ᱡᱟᱦᱟᱸ ᱢᱮᱱᱟᱜᱼᱟ ᱩᱱᱠᱩᱣᱟᱜ ᱦᱚᱸ ᱵᱷᱳᱴ ᱦᱚᱸ ᱠᱚᱝᱜᱨᱮᱥ ᱥᱮᱫ ᱪᱟᱞᱟᱜ ᱠᱟᱱᱟ᱾ ᱛᱚ ᱱᱤᱭᱟᱹ ᱵᱟᱨ ᱡᱟᱦᱟᱸ ᱧᱮᱞᱚᱜᱚᱜ ᱠᱟᱱᱟ ᱢᱚᱫᱽᱫᱷᱚ ᱯᱨᱚᱫᱮᱥ ᱨᱮ ᱡᱟᱦᱟᱸ ᱫᱚ ᱵᱤᱡᱮᱯᱤ ᱨᱮᱱ ᱥᱚᱨᱠᱟᱨ ᱛᱟᱦᱮᱸ ᱠᱟᱱᱟ, ᱚᱱᱟ ᱥᱚᱨᱠᱟᱨ ᱨᱟᱹᱯᱩᱫ ᱠᱟᱛᱮ ᱱᱤᱭᱟᱹ ᱵᱟᱨ ᱠᱚᱝᱜᱨᱮᱥ ᱥᱚᱨᱠᱟᱨᱮ ᱛᱮᱭᱟᱨ ᱫᱟᱲᱮᱭᱟᱜ ᱠᱟᱱᱟ ᱢᱚᱫᱽᱫᱷᱚ ᱯᱨᱚᱫᱮᱥ ᱨᱮ, ᱡᱟᱦᱟᱸ ᱱᱚᱝᱠᱟ ᱱᱤᱛ ᱫᱷᱟᱹᱵᱤᱡ ᱨᱮ ᱵᱩᱡᱷᱟᱹᱜ ᱠᱟᱱᱟ ᱟᱨ ᱵᱷᱳᱴ ᱯᱳᱞᱤᱝ ᱞᱮᱠᱟᱛᱮ ᱵᱟᱰᱟᱭᱚᱜ ᱠᱟᱱᱟ᱾ ᱟᱨ ᱱᱚᱣᱟ ᱵᱷᱳᱴ ᱯᱳᱞᱤᱝ ᱡᱟᱦᱟᱸ ᱫᱚ ᱮᱱᱰᱤᱴᱤᱵᱷᱤ ᱢᱮᱱᱟᱜ ᱟᱠᱟᱫᱼᱟ, ᱱᱚᱣᱟ ᱮᱱᱰᱤᱴᱤᱵᱷᱤ ᱩᱫᱩᱜ ᱟᱠᱟᱫᱼᱟ ᱢᱚᱫᱽᱫᱷᱚ ᱯᱨᱚᱫᱮᱥ ᱨᱮᱭᱟᱜ ᱵᱷᱳᱴ ᱯᱳᱞᱤᱝ᱾ ᱮᱱᱰᱤᱴᱤᱵᱷᱤ ᱥᱚᱫᱚᱨ ᱟᱠᱟᱫ ᱢᱤᱫᱴᱮᱱ ᱵᱷᱳᱴ ᱯᱳᱞᱤᱝ, ᱚᱱᱟ ᱵᱷᱳᱴ ᱯᱳᱞᱤᱝ ᱨᱮᱭᱟᱜ ᱱᱟᱥᱮᱭᱟᱜ ᱰᱟᱭᱟᱜᱨᱟᱢ ᱵᱚᱱ ᱧᱮᱞ ᱞᱮᱠᱷᱟᱱ ᱵᱚᱱ ᱧᱮᱞ ᱫᱟᱲᱮᱭᱟᱜ ᱠᱟᱱᱟ ᱵᱚᱱ, ᱡᱟᱦᱟᱸ ᱫᱚ ᱠᱷᱩᱱᱴᱤ ᱞᱮᱠᱟ ᱛᱤᱸᱜᱩ ᱟᱠᱟᱱᱟ ᱵᱚᱱ ᱧᱮᱞ ᱫᱟᱲᱮᱭᱟᱜᱼᱟ ᱱᱚᱣᱟ ᱨᱮ, ᱡᱟᱦᱟᱸ ᱫᱚ ᱱᱤᱞ ᱨᱚᱝ ᱛᱮ ᱡᱟᱦᱟᱸ ᱢᱮᱱᱟᱜ ᱚᱱᱟ ᱫᱚ ᱠᱚᱝᱜᱨᱮᱥᱟᱜ, ᱟᱨ ᱥᱟᱥᱟᱝ ᱫᱟᱜ ᱨᱚᱝ ᱛᱮ ᱡᱟᱦᱟᱸ ᱢᱮᱱᱟᱜ ᱚᱱᱟ ᱫᱚ ᱵᱤᱡᱮᱯᱤᱭᱟᱜ᱾ ᱥᱚᱨᱵᱚᱨᱱᱚ ᱡᱟᱦᱟᱸ ᱢᱮᱱᱟᱜ ᱠᱚᱣᱟ ᱩᱱᱠᱩ 25% ᱠᱚᱝᱜᱨᱮᱥ ᱥᱮᱫ ᱢᱮᱱᱟᱜ ᱟᱠᱟᱫ ᱠᱚᱣᱟ, ᱟᱨ 63% ᱡᱟᱦᱟᱸ ᱢᱮᱱᱟᱜ ᱟᱠᱟᱫ ᱠᱚᱣᱟ ᱩᱱᱠᱩ ᱫᱚ ᱢᱮᱱᱟᱜ ᱟᱠᱟᱫ ᱠᱚᱣᱟ ᱵᱤᱡᱮᱯᱤ ᱥᱮᱫ᱾ ᱱᱚᱝᱠᱟ ᱜᱮ ᱳᱵᱤᱥᱤ ᱦᱚᱸ 33% ᱠᱚᱝᱜᱨᱮᱥ ᱥᱮᱫ ᱟᱨ 50% ᱡᱟᱦᱟᱸ ᱵᱤᱡᱮᱯᱤ ᱥᱮᱫ, ᱟᱨ ᱥᱟᱨᱮᱡ ᱵᱟᱨᱮᱡ ᱠᱚᱫᱚ ᱟᱨᱦᱚᱸ ᱮᱴᱟᱜ ᱯᱟᱨᱴᱤ ᱥᱮᱫ ᱢᱮᱱᱟᱜ ᱟᱠᱟᱫ ᱠᱚᱣᱟ᱾ ᱫᱚᱞᱤᱛ ᱠᱚᱣᱟᱜ ᱦᱚᱸ ᱧᱮᱞ ᱞᱮᱠᱷᱟᱱ ᱠᱚᱝᱜᱨᱮᱥ ᱥᱮᱫ 50%, ᱟᱨ ᱱᱟᱛᱮ ᱵᱚᱱ ᱧᱮᱞ ᱞᱮᱠᱷᱟᱱ ᱵᱤᱡᱮᱯᱤ ᱥᱮᱫ ᱫᱚ 32%᱾ ᱟᱨ ᱱᱚᱛᱮ ᱟᱹᱫᱤᱵᱟᱹᱥᱤ ᱠᱚᱣᱟᱜ ᱵᱷᱳᱴ ᱵᱚᱱ ᱧᱮᱞ ᱞᱮᱠᱷᱟᱱ 53% ᱦᱩᱭᱩᱜᱼᱟ ᱟᱵᱚᱣᱟᱜ ᱱᱩᱭ ᱠᱚᱝᱜᱨᱮᱥ ᱥᱮᱫ, ᱟᱨ 36% ᱦᱩᱭᱩᱜ ᱠᱟᱱᱟ ᱵᱤᱡᱮᱯᱤ ᱥᱮᱫ, ᱟᱨ ᱢᱩᱥᱚᱞᱢᱟᱱ ᱠᱚᱣᱟᱜ 85% ᱜᱮ ᱦᱩᱭᱩᱜ ᱠᱟᱱᱟ ᱟᱢᱟᱜ ᱠᱚᱝᱜᱨᱮᱥ ᱥᱮᱫ, ᱟᱨ 6% ᱦᱩᱭᱩᱜ ᱠᱟᱱᱟ ᱵᱤᱡᱮᱯᱤ ᱥᱮᱫ᱾ ᱱᱚᱝᱠᱟ ᱮᱱᱰᱤᱴᱤᱵᱷᱤ ᱨᱮ ᱢᱤᱫᱴᱮᱱ ᱱᱚᱝᱠᱟ ᱠᱷᱩᱱᱴᱤ ᱨᱮᱭᱟᱜ ᱯᱟᱨᱥᱮᱱᱴᱮᱡᱽ ᱩᱫᱩᱜ ᱫᱟᱲᱮ ᱠᱟᱣᱫᱟ᱾ ᱱᱚᱝᱠᱟ ᱞᱮᱠᱟᱛᱮ ᱵᱚᱱ ᱧᱮᱞ ᱫᱟᱲᱮᱭᱟᱜ ᱠᱟᱱᱟ ᱱᱤᱭᱟᱹ ᱵᱟᱨ ᱠᱚᱝᱜᱨᱮᱥ ᱨᱮᱱ ᱥᱚᱨᱠᱟᱨ ᱜᱮ ᱛᱮᱭᱟᱨ ᱫᱟᱲᱮᱭᱟᱜᱼᱟ ᱢᱚᱫᱽᱫᱷᱚ ᱯᱨᱚᱫᱮᱥ ᱨᱮᱫᱚ᱾ ᱢᱚᱫᱽᱫᱷᱚ ᱯᱨᱚᱫᱮᱥ ᱨᱮ 230ᱴᱤ ᱵᱤᱫᱷᱟᱱ ᱥᱚᱵᱷᱟ ᱢᱮᱱᱟᱜ ᱟᱠᱟᱫᱼᱟ᱾ ᱱᱚᱣᱟ ᱵᱷᱤᱛᱨᱤ ᱨᱮ ᱟᱹᱫᱤᱵᱟᱹᱥᱤ ᱠᱚᱣᱟᱜ ᱦᱚᱸ ᱵᱷᱳᱴ ᱥᱚᱝᱠᱷᱭᱟ ᱟᱹᱰᱤ ᱥᱟᱸᱜᱮ ᱧᱮᱞᱚᱜ ᱠᱟᱱᱟ᱾ ᱚᱱᱠᱟ ᱞᱮᱠᱟᱛᱮ ᱵᱟᱰᱟᱭᱚᱜ ᱠᱟᱱᱟ ᱡᱮ ᱢᱚᱫᱽᱫᱷᱚ ᱯᱨᱚᱫᱮᱥ ᱨᱮᱦᱚᱸ ᱟᱹᱫᱤᱵᱟᱹᱥᱤ ᱠᱚ ᱤᱞᱮᱠᱥᱚᱱ ᱥᱮᱫ ᱞᱮᱠᱟᱛᱮ ᱟᱹᱰᱤ ᱜᱟᱱ ᱡᱟᱭᱜᱟ ᱠᱚ ᱦᱟᱢᱮᱴ ᱟᱠᱟᱫᱼᱟ ᱦᱟᱸᱜ ᱵᱤᱫᱷᱟᱱ ᱥᱚᱵᱷᱟ ᱠᱚᱨᱮ᱾ ᱱᱚᱛᱮ ᱵᱚᱱ ᱵᱟᱰᱟᱭᱟ ᱨᱟᱡᱚᱥᱛᱷᱟᱱ ᱨᱮ ᱡᱟᱦᱟᱸ ᱫᱚ 200 ᱥᱤᱴ ᱨᱮ ᱢᱮᱱᱟᱜᱼᱟ ᱵᱤᱫᱷᱟᱱ ᱥᱚᱵᱷᱟ ᱥᱤᱴ, ᱚᱱᱟ ᱵᱷᱤᱛᱨᱤ ᱨᱮ 22 ᱴᱤ ᱵᱤᱫᱷᱟᱱ ᱥᱚᱵᱷᱟ ᱥᱤᱴ ᱨᱮᱫᱚ ᱵᱷᱟᱨᱚᱛ ᱟᱹᱫᱤᱵᱟᱹᱥᱤ ᱯᱟᱨᱴᱤ, ᱡᱟᱦᱟᱸ ᱛᱮᱦᱮᱧ ᱠᱷᱚᱱ 3 ᱢᱟᱥ ᱞᱟᱦᱟᱨᱮ ᱛᱮᱭᱟᱨ ᱞᱮᱱ ᱱᱚᱣᱟ ᱵᱷᱟᱨᱚᱛ ᱟᱹᱫᱤᱵᱟᱹᱥᱤ ᱯᱟᱨᱴᱤ, ᱱᱩᱭ 22 ᱴᱤ ᱵᱤᱫᱷᱟᱱ ᱥᱚᱵᱷᱟ ᱥᱤᱴ ᱨᱮ ᱛᱤᱸᱜᱩᱭᱮᱫ ᱠᱚᱣᱟᱭ ᱟᱨ ᱡᱤᱛᱟᱹᱜ ᱨᱮᱭᱟᱜ ᱦᱚᱸ ᱯᱩᱨᱟᱹᱯᱩᱨᱤ ᱜᱮ ᱥᱚᱢᱵᱷᱚᱵᱚᱱᱟ ᱢᱮᱱᱟᱜ ᱟᱠᱟᱫᱟ᱾ ᱱᱟᱛᱮ ᱟᱨᱦᱚᱸ ᱚᱱᱟ ᱦᱚᱸᱭ ᱞᱟᱹᱭ ᱟᱠᱟᱫᱼᱟ, ᱡᱟᱦᱟᱸ ᱫᱚ 25 ᱴᱤ ᱥᱤᱴ ᱨᱮ ᱛᱤᱸᱜᱩᱭᱮᱫ ᱠᱚᱣᱟ ᱟᱨ ᱡᱟᱦᱟᱸ ᱫᱚ ᱡᱮᱱᱟᱨᱮᱞ ᱥᱤᱴ ᱢᱮᱱᱟᱜ ᱟᱠᱟᱫᱟ ᱚᱱᱟ ᱨᱮᱦᱚᱸᱭ ᱛᱤᱸᱜᱩᱭᱮᱫ ᱠᱚᱣᱟ, ᱟᱨ 22 ᱴᱤ ᱥᱤᱴ ᱨᱮᱫᱚ ᱯᱩᱨᱟᱹᱯᱩᱨᱤ ᱡᱤᱛᱟᱹᱜ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱟ ᱵᱷᱟᱨᱚᱛ ᱟᱹᱫᱤᱵᱟᱹᱥᱤ ᱯᱟᱨᱴᱤ᱾ ᱪᱮᱫᱟᱜ ᱮ ᱞᱟᱹᱭ ᱥᱚᱫᱚᱨ ᱟᱠᱟᱫᱟ, ᱚᱱᱟ ᱱᱟᱥᱮ ᱵᱚ ᱵᱟᱰᱟᱭ ᱠᱟᱜ ᱞᱮᱜᱮ᱾ ᱪᱟᱞᱟᱣᱮᱱ ᱠᱚᱞᱮᱡᱽ ᱠᱚᱨᱮ ᱡᱟᱦᱟᱸ ᱫᱚ ᱵᱷᱳᱴ ᱦᱩᱭᱩᱜᱚᱜ ᱠᱟᱱᱟ, ᱡᱟᱦᱟᱸ ᱫᱚ GS ᱠᱚᱠᱚ ᱵᱮᱱᱟᱜ ᱠᱟᱱᱟ, ᱠᱚᱞᱮᱡᱽ ᱨᱮᱱ GS ᱠᱚ, ᱚᱱᱟ ᱡᱟᱦᱟᱸ ᱫᱚ 21 ᱴᱤ ᱠᱚᱞᱮᱡᱽ ᱨᱮ ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱫᱚ ᱤᱞᱮᱠᱥᱚᱱ ᱮ ᱞᱟᱲᱟᱣ ᱞᱮᱱᱟ, ᱟᱨ ᱚᱱᱠᱟ ᱞᱮᱠᱟᱛᱮ 21 ᱴᱤ ᱠᱚᱞᱮᱡᱽ ᱨᱮᱜᱮ ᱛᱤᱦᱤᱧ ᱡᱟᱦᱟᱸ ᱫᱚ ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱫᱚ ᱨᱟᱡᱚᱥᱛᱷᱟᱱ ᱨᱮᱭᱟᱜ ᱢᱮᱱᱟᱜᱼᱟ, ᱚᱸᱰᱮᱱ ᱠᱚ ᱵᱷᱤᱞ ᱯᱨᱚᱫᱮᱥ ᱮᱞᱟᱠᱟ ᱨᱮ ᱱᱚᱣᱟ 21 ᱴᱤ ᱠᱚᱞᱮᱡᱽ ᱢᱮᱱᱟᱜ ᱟᱠᱟᱫᱼᱟ᱾ ᱟᱨ ᱱᱚᱣᱟ 21 ᱴᱤ ᱠᱚᱞᱮᱡᱽ ᱨᱮᱜᱮ ᱵᱷᱟᱨᱚᱛ ᱟᱹᱫᱤᱵᱟᱹᱥᱤ ᱯᱟᱨᱴᱤ ᱨᱮᱭᱟᱜ GS ᱠᱚ ᱛᱮᱭᱟᱨ ᱵᱟᱲᱟ ᱟᱠᱟᱱᱟ᱾ ᱚᱱᱠᱟ ᱞᱮᱠᱟᱛᱮ ᱛᱤᱦᱤᱧ ᱨᱟᱡᱚᱥᱛᱷᱟᱱ ᱨᱮᱭᱟᱜ ᱡᱟᱦᱟᱸ ᱫᱚ ᱵᱤᱫᱷᱟᱱ ᱥᱚᱵᱷᱟ ᱡᱟᱦᱟᱸ ᱤᱞᱮᱠᱥᱚᱱ ᱦᱩᱭᱩᱜ ᱠᱟᱱᱟ, ᱚᱱᱠᱟ ᱞᱮᱠᱟᱛᱮ 22 ᱴᱤ ᱥᱤᱴ ᱨᱮᱜᱮ ᱡᱤᱛᱟᱹᱜ ᱨᱮᱭᱟᱜ ᱥᱚᱢᱵᱷᱚᱵᱚᱱᱟᱭ ᱧᱟᱢᱮᱫ ᱠᱟᱱᱟ, ᱚᱱᱠᱟ ᱜᱮ ᱞᱟᱹᱭᱮᱫ ᱠᱟᱱᱟ ᱡᱟᱦᱟᱸ ᱫᱚ ᱟᱹᱫᱤᱵᱟᱹᱥᱤᱭᱟᱜ ᱯᱟᱨᱴᱤ, ᱵᱷᱟᱨᱚᱛ ᱟᱹᱫᱤᱵᱟᱹᱥᱤ ᱯᱟᱨᱴᱤ᱾ ᱨᱟᱡᱚᱥᱛᱷᱟᱱ ᱨᱮ ᱡᱟᱦᱟᱸ ᱫᱚ ᱥᱚᱨᱠᱟᱨ ᱢᱮᱱᱟᱭ ᱠᱟᱫᱟ, ᱱᱤᱛᱚᱜ ᱠᱚᱝᱜᱨᱮᱥ ᱥᱚᱨᱠᱟᱨ ᱢᱮᱱᱟᱭ ᱠᱟᱫᱮᱭᱟ, ᱢᱮᱱᱠᱷᱟᱱ ᱱᱤᱭᱟᱹ ᱵᱟᱨ ᱡᱟᱦᱟᱸ ᱫᱚ ᱵᱷᱟᱨᱚᱛ ᱟᱹᱫᱤᱵᱟᱹᱥᱤ ᱯᱟᱨᱴᱤᱭᱟᱜ ᱡᱟᱦᱟᱸ ᱥᱤᱴ ᱧᱮᱞᱚᱜᱚᱜ ᱠᱟᱱᱟ, ᱱᱚᱝᱠᱟ ᱡᱩᱫᱤ ᱥᱟᱹᱨᱤᱜᱮ ᱱᱚᱝᱠᱟ ᱡᱚᱛᱚ ᱥᱤᱴ ᱨᱮ ᱡᱤᱛᱟᱹᱣ ᱞᱮᱱᱠᱷᱟᱱ, ᱮᱱᱠᱷᱟᱱ ᱱᱩᱭ ᱚᱠᱟ ᱥᱮᱫ ᱮ ᱪᱟᱞᱟᱜᱼᱟ, ᱚᱱᱛᱮ ᱜᱮ ᱥᱚᱨᱠᱟᱨᱮ ᱛᱮᱭᱟᱨ ᱫᱟᱲᱮᱭᱟᱜᱼᱟ, ᱚᱱᱟ ᱦᱩᱭ ᱫᱟᱲᱮᱭᱟᱜᱼᱟ᱾ ᱨᱟᱡᱚᱥᱛᱷᱟᱱ ᱨᱮᱭᱟᱜ ᱤᱛᱤᱦᱟᱥ ᱞᱮᱠᱟᱛᱮ ᱧᱮᱞ ᱞᱮᱠᱷᱟᱱ ᱡᱮ 5 ᱵᱚᱪᱷᱚᱨ ᱯᱚᱨ ᱯᱚᱨ ᱥᱚᱨᱠᱟᱨ ᱠᱚ ᱵᱚᱫᱚᱞ ᱟᱠᱟᱱᱟ, ᱢᱟᱱᱮ ᱫᱚ ᱯᱟᱨᱴᱤ ᱠᱚ ᱵᱚᱫᱚᱞ ᱟᱠᱟᱱᱟ᱾ ᱱᱤᱭᱟᱹ ᱵᱟᱨ ᱢᱮᱱᱟᱭ ᱠᱟᱫᱮᱭᱟ ᱠᱚᱝᱜᱨᱮᱥ ᱥᱚᱨᱠᱟᱨ, ᱚᱱᱟ ᱞᱟᱦᱟ ᱨᱮ ᱵᱤᱡᱮᱯᱤ ᱥᱚᱨᱠᱟᱨ, ᱚᱱᱟ ᱞᱟᱦᱟ ᱨᱮ ᱛᱟᱦᱮᱸ ᱠᱟᱱᱟ ᱠᱚᱝᱜᱨᱮᱥ ᱥᱚᱨᱠᱟᱨ, ᱚᱱᱟ ᱞᱟᱦᱟ ᱨᱮ ᱵᱤᱡᱮᱯᱤ ᱥᱚᱨᱠᱟᱨ᱾ ᱱᱚᱝᱠᱟ ᱜᱮ 5 ᱵᱚᱪᱷᱚᱨ ᱯᱚᱨ ᱯᱚᱨ ᱚᱸᱰᱮᱱᱤᱡ ᱥᱚᱨᱠᱟᱨ ᱟᱨ ᱯᱟᱨᱴᱤ ᱦᱚᱸᱭ ᱵᱚᱫᱚᱞ ᱟᱠᱟᱱᱟ᱾ ᱚᱱᱠᱟ ᱞᱮᱠᱟ ᱛᱮᱜᱮ ᱪᱮᱫ ᱱᱤᱭᱟᱹ ᱵᱟᱨ ᱠᱚᱝᱜᱨᱮᱥ ᱥᱚᱨᱠᱟᱨ ᱢᱮᱱᱟᱭ ᱠᱟᱫᱮᱭᱟ, ᱛᱟᱦᱞᱮ ᱱᱤᱭᱟᱹ ᱵᱟᱨ ᱵᱤᱫᱷᱟᱱ ᱥᱚᱵᱷᱟ ᱵᱷᱳᱴ ᱨᱮ ᱨᱟᱡᱚᱥᱛᱷᱟᱱ ᱨᱮ ᱪᱮᱫ ᱵᱤᱡᱮᱯᱤ ᱥᱚᱨᱠᱟᱨ ᱮ ᱦᱤᱡᱩᱜ ᱠᱟᱱᱟ? ᱱᱚᱣᱟ ᱢᱟ ᱚᱠᱛᱮ ᱜᱮ ᱦᱟᱸᱜ ᱮ ᱞᱟᱹᱭᱟ᱾ ᱢᱮᱱᱠᱷᱟᱱ ᱱᱚᱰᱮ ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱢᱮᱱᱟᱜ ᱟᱠᱟᱫᱟ, ᱱᱚᱣᱟ ᱯᱟᱨᱴᱤ ᱨᱮ ᱟᱹᱰᱤᱜᱟᱱ ᱢᱤᱫᱴᱮᱱ ᱟᱹᱰᱤ ᱞᱟᱹᱴᱩ ᱢᱤᱫᱴᱮᱱ ᱱᱚᱰᱮᱱᱟᱜ ᱵᱷᱳᱴ ᱨᱮᱭᱟᱜ, ᱵᱤᱫᱷᱟᱱ ᱥᱚᱵᱷᱟ ᱨᱮᱭᱟᱜ ᱡᱟᱦᱟᱸ ᱡᱤᱛᱠᱟᱹᱨᱚᱜ ᱨᱮᱭᱟᱜ, ᱡᱟᱦᱟᱸ ᱱᱚᱰᱮ ᱥᱚᱨᱠᱟᱨ ᱵᱮᱱᱟᱣ ᱨᱮᱭᱟᱜ ᱱᱩᱠᱩᱣᱟᱜ ᱛᱤ ᱨᱮᱦᱚᱸ ᱟᱹᱰᱤ ᱜᱟᱱ ᱧᱮᱞ ᱧᱟᱢᱚᱜᱚᱜ ᱠᱟᱱᱟ᱾ ᱱᱩᱠᱩ ᱡᱟᱦᱟᱸ ᱥᱮᱫ ᱠᱚ ᱪᱟᱞᱟᱜᱼᱟ ᱱᱟᱦᱟᱜ, ᱦᱩᱭ ᱫᱟᱲᱮᱭᱟᱜ ᱠᱟᱱᱟ ᱩᱱᱤ ᱨᱮᱱ ᱜᱮ ᱥᱚᱨᱠᱟᱨᱮ ᱵᱮᱱᱟᱣ ᱫᱟᱲᱮᱭᱟᱜᱼᱟ᱾ ᱥᱚᱸᱜᱮ ᱛᱮᱵᱚᱱ ᱵᱟᱰᱟᱭᱟ ᱪᱷᱚᱛᱛᱤᱥᱜᱚᱲ ᱨᱮᱭᱟᱜ ᱵᱷᱳᱴ ᱤᱞᱮᱠᱥᱚᱱ ᱤᱫᱤ ᱠᱟᱛᱮ, ᱟᱨ ᱤᱞᱮᱠᱥᱚᱱ ᱨᱮ ᱡᱟᱦᱟᱸ ᱫᱚ ᱛᱤᱦᱤᱧ 6 ᱱᱚᱵᱷᱮᱢᱵᱚᱨ 2023 ᱠᱟᱱᱟ, ᱟᱨ ᱛᱤᱦᱤᱧ ᱯᱨᱤᱭᱟᱝᱠᱟ ᱜᱟᱱᱫᱷᱤ ᱵᱟᱰᱨᱟ ᱛᱤᱦᱤᱧ ᱦᱤᱡᱩᱜᱚᱜ ᱠᱟᱱᱟ᱾ ᱛᱤᱦᱤᱧ ᱫᱚ ᱪᱷᱚᱛᱛᱤᱥᱜᱚᱲ ᱨᱮᱭᱟᱜ ᱡᱟᱦᱟᱸ ᱫᱚ ᱰᱤᱥᱴᱨᱤᱠᱴ ᱢᱮᱱᱟᱜ ᱟᱠᱟᱫ ᱫᱷᱟᱨ ᱰᱤᱥᱴᱨᱤᱠᱴ ᱨᱮᱭᱟᱜ ᱠᱩᱪᱤ ᱨᱮ, ᱟᱨ ᱱᱚᱰᱮ ᱟᱨᱦᱚᱸᱭ ᱦᱤᱡᱩᱜᱚᱜ ᱠᱟᱱᱟ ᱡᱟᱦᱟᱸ ᱫᱚ ᱥᱚᱛᱭᱟ ᱱᱟᱨᱟᱭᱚᱱ ᱯᱟᱴᱮᱞ ᱢᱮᱱᱟᱜ ᱟᱠᱟᱫᱮ, ᱡᱟᱦᱟᱸ ᱫᱚ ᱩᱱᱤ ᱠᱚᱝᱜᱨᱮᱥ ᱨᱮᱱ ᱟᱹᱰᱤ ᱞᱟᱹᱴᱩ ᱢᱤᱫᱴᱟᱝ ᱪᱮᱦᱨᱟ ᱠᱟᱱᱟᱭ, ᱡᱚᱛᱚ ᱦᱚᱲ ᱠᱚ ᱠᱩᱥᱤᱭᱟᱭ ᱚᱱᱠᱟᱱ ᱢᱤᱫᱴᱮᱱ ᱪᱮᱦᱨᱟ ᱠᱟᱱᱟ ᱠᱚᱝᱜᱨᱮᱥᱟᱜ᱾ ᱟᱨ ᱛᱤᱦᱤᱧ ᱱᱩᱭ ᱥᱚᱛᱭᱟ ᱱᱟᱨᱟᱭᱚᱱ ᱯᱟᱴᱮᱞ ᱦᱚᱸ ᱟᱨ ᱥᱟᱶ ᱯᱨᱤᱭᱟᱝᱠᱟ ᱜᱟᱱᱫᱷᱤ ᱦᱚᱸ ᱟᱹᱫᱤᱵᱟᱹᱥᱤ ᱠᱚᱣᱟᱜ ᱵᱷᱳᱴ ᱧᱟᱢ ᱞᱟᱹᱜᱤᱫ ᱛᱮ ᱱᱩᱠᱤᱱ ᱵᱟᱱᱟ ᱦᱚᱲ ᱜᱮ ᱵᱷᱟᱥᱚᱱ ᱱᱟᱦᱟᱜ ᱠᱤᱱ ᱢᱮᱱ ᱟᱹᱠᱤᱱ, ᱡᱟᱛᱮ ᱪᱷᱚᱛᱛᱤᱥᱜᱚᱲ ᱨᱮᱱ ᱟᱹᱫᱤᱵᱟᱹᱥᱤ ᱠᱚᱣᱟᱜ ᱟᱨᱛᱷᱤᱠ ᱟᱨ ᱥᱟᱢᱟᱡᱤᱠ ᱥᱮᱫ ᱞᱮᱠᱟᱛᱮ ᱡᱟᱛᱮ ᱠᱚ ᱞᱟᱦᱟᱜ ᱢᱟ, ᱱᱚᱝᱠᱟᱱᱟᱜ ᱱᱟᱣᱟ ᱱᱟᱣᱟ ᱭᱳᱡᱚᱱᱟ ᱠᱤᱱ ᱞᱟᱜᱟᱣᱟ ᱡᱩᱫᱤ ᱠᱚᱝᱜᱨᱮᱥ ᱟᱜ ᱥᱚᱨᱠᱟᱨᱮ ᱦᱤᱡᱩᱜᱼᱟ᱾ ᱛᱤᱦᱤᱧ ᱚᱠᱚᱭ ᱠᱚᱯᱮ ᱟᱸᱡᱚᱢᱮᱫ ᱠᱟᱱᱟ, ᱯᱚᱪᱷᱤᱢ ᱵᱟᱝᱜᱟᱞ ᱠᱷᱚᱱ, ᱩᱲᱤᱥᱥᱟ ᱠᱷᱚᱱ, ᱡᱷᱟᱲᱠᱷᱚᱸᱰ ᱠᱷᱚᱱ, ᱵᱤᱦᱟᱨ ᱠᱷᱚᱱ, ᱟᱥᱟᱢ ᱠᱷᱚᱱ, ᱟᱯᱮ ᱯᱮ ᱵᱟᱰᱟᱭ ᱜᱮᱭᱟ ᱱᱤᱭᱟᱹ ᱢᱚᱬᱮ ᱜᱚᱴᱮᱱ ᱨᱟᱡᱽᱡᱚ ᱨᱮᱜᱮ ᱟᱹᱫᱤᱵᱟᱹᱥᱤ ᱥᱟᱱᱛᱟᱲ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱛᱤᱦᱤᱧ ᱯᱮ ᱵᱟᱰᱟᱭ ᱫᱟᱲᱮᱭᱟᱜ ᱠᱟᱱᱟ ᱫᱤᱥᱚᱢ ᱠᱷᱚᱵᱚᱨ ᱛᱟᱞᱟᱛᱮ ᱨᱟᱡᱚᱥᱛᱷᱟᱱ, ᱢᱚᱫᱽᱫᱷᱚ ᱯᱨᱚᱫᱮᱥ ᱟᱨ ᱪᱷᱚᱛᱛᱤᱥᱜᱚᱲ ᱨᱮᱦᱚᱸ ᱟᱹᱰᱤ ᱥᱟᱸᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱮᱴᱟᱜ ᱮᱴᱟᱜ ᱥᱴᱮᱴ ᱨᱮᱦᱚᱸ ᱢᱮᱱᱟᱜ ᱟᱠᱟᱫ ᱠᱚᱣᱟ᱾ ᱥᱟᱹᱨᱤᱜᱮ ᱢᱮᱱᱟᱜ ᱟᱠᱟᱫ ᱠᱚᱣᱟ᱾ ᱫᱤᱥᱚᱢ ᱠᱷᱚᱵᱚᱨ ᱟᱯᱮ ᱵᱟᱰᱟᱭ ᱦᱚᱪᱚᱭᱮᱫ ᱯᱮᱭᱟ ᱱᱤᱭᱟᱹ ᱫᱤᱥᱚᱢ ᱨᱮᱭᱟᱜ ᱠᱷᱚᱵᱚᱨ ᱛᱟᱞᱟᱛᱮ᱾ ᱫᱤᱥᱚᱢ ᱠᱷᱚᱵᱚᱨ ᱚᱠᱚᱭ ᱠᱚᱯᱮ ᱧᱮᱞᱮᱫ ᱠᱟᱱᱟ, ᱱᱚᱝᱠᱟ ᱜᱮ ᱟᱯᱮ ᱧᱮᱞ ᱛᱮᱜᱮ ᱛᱟᱦᱮᱱ ᱛᱟᱵᱚᱱ ᱯᱮ᱾ ᱫᱤᱥᱚᱢ ᱠᱷᱚᱵᱚᱨ ᱛᱮ ᱯᱟᱥᱴᱟ ᱥᱮᱱ ᱠᱷᱚᱱ ᱟᱯᱮ ᱴᱷᱮᱱ ᱟᱨᱫᱟᱥ ᱛᱟᱦᱮᱱ ᱠᱟᱱᱟ, ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱞᱟᱭᱤᱠ ᱯᱮ ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚ ᱯᱮ᱾